ᱱᱚᱜᱼᱚᱭ ᱛᱟᱨᱟ ᱨᱮᱞ ᱮᱠᱡᱟᱢ ᱨᱮᱱᱟᱜ ᱡᱟᱦᱟᱸ ᱱᱚᱣᱟ ᱠᱚᱥᱪᱮᱱ ᱯᱮᱯᱟᱨ ᱠᱚ 1 ᱴᱩ 5 ᱠᱞᱟᱥ ᱨᱮᱱᱟᱜ ᱢᱮᱱᱟᱜ ᱟᱠᱟᱫᱟ, ᱚᱱᱟ ᱛᱮᱦᱮᱧ ᱟᱵᱚ 1 ᱠᱞᱟᱥ ᱨᱮᱱᱟᱜ ᱵᱚᱱ ᱧᱮᱞᱮᱜᱼᱟ ᱛᱮᱦᱮᱧ᱾ ᱥᱟᱱᱟᱢ ᱠᱚ ᱡᱚᱦᱟᱨ᱾ ᱛᱚᱵᱮ ᱪᱚᱞᱚ, ᱚᱞᱪᱤᱠᱤ ᱱᱮᱰᱨᱟ ᱠᱞᱟᱥᱮᱥ ᱨᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱟᱵᱚᱱ ᱠᱟᱛᱷᱟ ᱠᱚᱵᱚᱱ ᱵᱟᱰᱟᱭᱟ ᱟᱨ ᱠᱤᱪᱷᱩ ᱡᱷᱚᱛᱚᱣᱟᱜ ᱮᱵᱷᱤᱰᱮᱱᱥ ᱵᱚᱱ ᱧᱮᱞᱟ ᱟᱨ ᱪᱮᱫ ᱢᱮᱴᱮᱨᱤᱭᱟᱞ ᱠᱚ ᱢᱮᱱᱟᱜ ᱛᱟᱵᱚᱱᱟ ᱥᱮ ᱵᱟᱹᱱᱩᱜ ᱛᱟᱵᱚᱱᱟ, ᱦᱮᱸᱥᱮ? ᱛᱚᱵᱮ ᱚᱱᱟ ᱥᱟᱞᱟᱜ ᱛᱮ ᱟᱨᱦᱚᱸ ᱢᱤᱫᱴᱟᱝ ᱟᱹᱰᱤ ᱨᱟᱹᱥᱠᱟᱹ ᱠᱷᱚᱵᱚᱨᱤᱧ ᱟᱹᱜᱩ ᱟᱠᱟᱫᱼᱟ᱾ ᱛᱮᱦᱮᱧ ᱡᱟᱦᱟᱸ 1 ᱴᱩ 5 ᱠᱞᱟᱥ ᱨᱮᱱᱟᱝ ᱡᱟᱦᱟᱸ ᱨᱮᱞ ᱮᱠᱡᱟᱢ ᱦᱩᱭᱱᱟ, ᱦᱮᱸᱥᱮ, ᱚᱱᱟᱨᱮ ᱚᱞᱪᱤᱠᱤ ᱨᱮ ᱡᱷᱚᱛᱚ ᱠᱚᱥᱪᱮᱱ ᱠᱚ ᱪᱷᱟᱯᱟ ᱟᱠᱟᱱᱟ, ᱢᱮᱱᱠᱷᱟᱱ ᱟᱵᱚ ᱫᱚ ᱵᱟᱰᱟᱭ ᱜᱮ ᱵᱟᱝᱟ᱾ ᱟᱨ ᱥᱠᱩᱞ ᱨᱮᱦᱚᱸ ᱜᱤᱫᱽᱨᱟᱹ ᱠᱚ ᱵᱟᱠᱚ ᱮᱢ ᱟᱠᱟᱫ ᱠᱚᱣᱟ, ᱦᱮᱸᱥᱮ? ᱟᱫᱚ ᱪᱚᱞᱚ, ᱚᱱᱟ ᱠᱚ ᱛᱮᱦᱮᱧ ᱵᱚᱱ ᱧᱮᱞᱟ, ᱠᱚᱥᱪᱮᱱ ᱠᱚ, 1 ᱴᱩ 5 ᱠᱞᱟᱥ ᱨᱮᱱᱟᱜ ᱠᱚᱥᱪᱮᱱ ᱠᱚ, ᱦᱮᱸᱥᱮ? ᱟᱫᱚ ᱯᱷᱟᱥᱴ ᱨᱮᱱᱟᱜ ᱮᱵᱷᱤᱰᱮᱱᱥ ᱠᱚ ᱞᱟᱦᱟ ᱵᱚᱱ ᱧᱮᱞ ᱞᱮᱜᱮ᱾ ᱟᱵᱚ ᱥᱚᱵ ᱥᱚᱢᱚᱭ ᱡᱷᱚᱛᱚ ᱵᱷᱤᱰᱤᱭᱳ ᱨᱮᱜᱮ ᱮᱵᱷᱤᱰᱮᱱᱥ, ᱮᱵᱷᱤᱰᱮᱱᱥ, ᱮᱵᱷᱤᱰᱮᱱᱥ ᱨᱮᱱᱟᱜ ᱠᱟᱛᱷᱟᱧ ᱨᱚᱲᱟ, ᱦᱮᱸᱥᱮ? ᱛᱚᱵᱮ ᱮᱠᱫᱚᱢ ᱨᱚᱲ ᱜᱤᱭᱟᱹᱧ᱾ ᱪᱤᱠᱟᱹᱛᱮ? ᱟᱵᱚ ᱱᱤᱛᱚᱜ ᱧᱮᱞ ᱫᱟᱲᱮᱭᱟᱜᱼᱟ ᱵᱚᱱ, ᱱᱚᱣᱟ ᱡᱟᱦᱟᱸ ᱯᱚᱛᱚᱵ ᱠᱚ ᱟᱨᱦᱚᱸᱧ ᱫᱮᱠᱷᱟᱣ ᱟᱵᱚᱱᱟ, ᱱᱚᱣᱟ ᱦᱩᱭᱩᱜ ᱠᱟᱱᱟ 3 ᱠᱞᱟᱥ ᱨᱮᱱᱟᱜ ᱡᱟᱦᱟᱸ 25-26 ᱨᱮ ᱪᱷᱟᱯᱟ ᱟᱠᱟᱱᱟ, ᱦᱮᱸᱥᱮ? ᱟᱞᱚ ᱯᱮ ᱵᱳᱨᱤᱝᱚᱜᱼᱟ᱾ ᱱᱚᱣᱟ ᱦᱩᱭᱩᱜ ᱠᱟᱱᱟ ᱛᱤᱱᱟᱹᱜ ᱠᱞᱟᱥ ᱨᱮᱱᱟᱜ? ᱱᱚᱣᱟ ᱦᱩᱭᱩᱜ ᱠᱟᱱᱟ 3 ᱠᱞᱟᱥ ᱨᱮᱱᱟᱜ, ᱱᱚᱣᱟ ᱦᱩᱭᱩᱜ ᱠᱟᱱᱟ 5 ᱠᱞᱟᱥ ᱨᱮᱭᱟᱜ, ᱦᱮᱸᱥᱮ? ᱱᱚᱜᱼᱚᱭ ᱛᱟᱨᱟᱱ, ᱤᱱᱟᱹ ᱯᱚᱨᱮ ᱦᱩᱭᱩᱜ ᱠᱟᱱᱟ ᱱᱚᱣᱟ 4 ᱠᱞᱟᱥ ᱨᱮᱱᱟᱜ, ᱤᱱᱟᱹ ᱯᱚᱨᱮ ᱦᱩᱭᱩᱜ ᱠᱟᱱᱟ ᱱᱚᱜᱼᱚᱭ 2 ᱠᱞᱟᱥ ᱨᱮᱭᱟᱜ ᱮᱞᱠᱷᱟ ᱯᱚᱛᱚᱵ, ᱱᱚᱣᱟ ᱡᱟᱦᱟᱸ ᱫᱚ 2016 ᱠᱷᱚᱱ ᱪᱷᱟᱯᱟᱜ ᱠᱟᱱᱟ, ᱦᱮᱸᱥᱮ? ᱦᱮᱸᱥᱮ, ᱡᱷᱚᱛᱚ ᱜᱮ ᱱᱚᱣᱟ ᱵᱳᱭ ᱠᱚ ᱪᱷᱟᱯᱟ ᱟᱠᱟᱱᱟ ᱟᱨ ᱱᱚᱣᱟ 25-26 ᱨᱮ ᱪᱷᱟᱯᱟ ᱟᱠᱟᱱ ᱫᱚ ᱱᱚᱜᱼᱚ ᱱᱩᱱᱟᱹᱜ ᱜᱟᱱ ᱯᱚᱛᱚᱵ ᱠᱚ ᱛᱟᱵᱚᱱ, ᱦᱮᱸᱥᱮ? ᱱᱚᱣᱟ ᱠᱚ ᱢᱤᱫᱴᱟᱝ ᱮᱵᱷᱤᱰᱮᱱᱥ ᱦᱩᱭᱱᱟ᱾ ᱫᱚᱥᱟᱨ ᱠᱟᱛᱷᱟ ᱦᱩᱭᱩᱜ ᱠᱟᱱᱟ ᱟᱵᱚᱣᱟᱜ ᱥᱟᱝᱵᱤᱫᱷᱟᱱᱤᱠ ᱚᱫᱷᱤᱠᱟᱨ, 350 ᱟᱨᱴᱤᱠᱮᱞ A ᱦᱚᱸ ᱢᱮᱱ ᱮᱫᱟᱭ ᱡᱮ ᱟᱢ ᱯᱨᱟᱛᱷᱚᱢᱤᱠ ᱥᱛᱚᱨ ᱨᱮ ᱟᱢ ᱢᱟᱛᱨᱤ ᱵᱷᱟᱥᱟ ᱛᱮ ᱯᱟᱲᱦᱟᱣ ᱨᱮᱱᱟᱜ ᱚᱫᱷᱤᱠᱟᱨ ᱦᱮᱱᱟᱜ ᱛᱟᱢᱟ᱾ ᱱᱚᱣᱟ ᱟᱢ ᱨᱟᱡᱽᱡᱚ ᱥᱚᱨᱠᱟᱨᱟᱜ ᱫᱟᱭᱤᱛᱛᱚ ᱠᱟᱱᱟ ᱡᱮ ᱟᱢ ᱚᱱᱟ ᱛᱮ ᱟᱢᱮᱢ ᱯᱟᱲᱦᱟᱣ ᱫᱟᱲᱮᱭᱟᱜᱼᱟ᱾ ᱟᱡᱟᱜ ᱫᱟᱭᱤᱛᱛᱚ ᱠᱟᱱᱟ ᱟᱡ ᱡᱚᱛᱚᱣᱟᱜ ᱮ ᱵᱮᱵᱚᱥᱛᱷᱟ ᱟᱢᱟ᱾ ᱫᱚᱥᱟᱨ ᱠᱟᱛᱷᱟ ᱦᱩᱭᱩᱜ ᱠᱟᱱᱟ ᱟᱨᱴᱤᱠᱮᱞ 29 ᱢᱮᱱ ᱮᱫᱟᱭ ᱡᱮ ᱟᱢ ᱥᱚᱝᱥᱠᱨᱤᱛᱤ, ᱞᱤᱯᱤ, ᱵᱷᱟᱥᱟ ᱟᱢ ᱦᱚᱸ ᱵᱟᱧᱪᱟᱣ ᱨᱮᱱᱟᱜ ᱚᱫᱷᱤᱠᱟᱨ ᱢᱮᱱᱟᱜ ᱛᱟᱢᱟ᱾ ᱱᱚᱣᱟ ᱦᱚᱸ ᱠᱟᱱᱟ᱾ ᱫᱚᱥᱟᱨ ᱠᱟᱛᱷᱟ, ᱟᱨᱴᱤᱠᱮᱞ 21 ᱢᱟ ᱢᱮᱱᱮᱫ ᱜᱮᱭᱟ ᱡᱮ ᱟᱢ ᱥᱤᱪᱪᱷᱟ ᱦᱟᱛᱟᱣ ᱨᱮᱱᱟᱜ ᱚᱫᱷᱤᱠᱟᱨ ᱢᱮᱱᱟᱜ ᱛᱟᱢᱟ, ᱢᱮᱱᱠᱷᱟᱱ ᱟᱨᱦᱚᱸ ᱟᱹᱰᱤ ᱢᱟᱨᱟᱝ ᱥᱟᱹᱵᱩᱛ ᱦᱚᱸ ᱱᱚᱣᱟ ᱦᱚᱸ ᱠᱟᱱᱟ, NEP 2020 ᱛᱟᱦᱟᱛ 4.11 ᱯᱟᱨᱟ ᱨᱮᱦᱚᱸ ᱮᱢ ᱟᱠᱟᱫᱟᱭ ᱡᱮ ᱟᱢ 1 ᱴᱩ 5 ᱠᱷᱚᱱ 8 ᱦᱟᱹᱵᱤᱡ ᱟᱢ ᱢᱟᱛᱨᱤ ᱵᱷᱟᱥᱟ ᱚᱞᱪᱤᱠᱤ ᱦᱩᱭᱮᱱ, ᱡᱟᱦᱟᱸ ᱟᱨ ᱵᱟᱝᱠᱤ ᱮᱴᱟᱜᱟᱜ ᱟᱢᱟᱜ ᱢᱟᱛᱨᱤ ᱵᱷᱟᱥᱟ ᱦᱩᱭᱮᱱ, ᱡᱟᱹᱥᱛᱤ ᱫᱚ ᱟᱵᱚ ᱱᱤᱛᱚᱜ ᱚᱞᱪᱤᱠᱤ, ᱦᱮᱸᱥᱮ, ᱨᱮᱱᱤᱧ ᱨᱚᱲᱟ᱾ ᱱᱤᱛᱚᱝ ᱚᱞᱪᱤᱠᱤ ᱟᱵᱚ ᱵᱚᱱ ᱯᱟᱲᱦᱟᱣ ᱫᱟᱲᱮᱭᱟᱜᱼᱟ᱾ ᱱᱚᱣᱟ ᱨᱮᱱᱟᱜ ᱮᱵᱷᱤᱰᱮᱱᱥ᱾ ᱫᱚᱥᱟᱨ ᱠᱟᱛᱷᱟ ᱦᱩᱭᱱᱟ, ᱟᱨᱦᱚᱸ ᱢᱤᱫᱴᱟᱝ ᱢᱟᱨᱟᱝ ᱥᱟᱹᱵᱩᱛ ᱦᱩᱭᱮᱱ ᱛᱟᱵᱚᱱᱟ, ᱟᱵᱚᱣᱟᱜ ᱥᱤᱪᱪᱷᱟ ᱵᱤᱵᱷᱟᱜᱽ ᱦᱚᱸ, ᱡᱷᱟᱲᱠᱷᱚᱸᱰ ᱥᱚᱨᱠᱟᱨ ᱥᱤᱪᱪᱷᱟ ᱵᱤᱵᱷᱟᱜᱽ ᱡᱟᱦᱟᱸ ᱟᱡ ᱱᱳᱴᱤᱥ ᱮ ᱟᱲᱟᱜ ᱟᱠᱟᱫᱟ ᱡᱮ 1 ᱴᱩ 8 ᱠᱞᱟᱥ ᱨᱮ ᱛᱤᱱᱟᱹᱜ ᱜᱟᱱ ᱥᱴᱩᱰᱮᱱᱴ ᱢᱮᱱᱟᱜ ᱠᱚᱣᱟ, ᱚᱱᱟ ᱨᱮ ᱨᱤᱯᱳᱨᱴ ᱤᱢᱟᱹᱧ ᱯᱮ, ᱚᱱᱟ ᱥᱮ ᱵᱳᱭ ᱠᱚ ᱤᱧ ᱥᱟᱯᱞᱟᱭ ᱟᱯᱮᱭᱟ ᱟᱨ ᱢᱟᱥᱴᱟᱨ ᱠᱚᱧ ᱵᱟᱦᱟᱞᱤ ᱠᱚᱣᱟ᱾ ᱧᱮᱞ ᱫᱟᱲᱮᱭᱟᱜᱼᱟ ᱵᱚᱱ ᱚᱱᱟ ᱦᱚᱸ ᱱᱳᱴᱤᱥ᱾ ᱚᱱᱟ ᱥᱟᱞᱟᱜ ᱛᱮ ᱢᱟᱨᱟᱝ ᱠᱷᱚᱱ ᱢᱟᱨᱟᱝ ᱟᱨᱦᱚᱸ ᱥᱟᱹᱵᱩᱛ ᱤᱧ ᱟᱹᱜᱩ ᱟᱠᱟᱫᱟ᱾ ᱛᱮᱦᱮᱧ ᱱᱩᱱᱟᱹᱜ ᱫᱤᱱ ᱵᱟᱲᱟᱭ ᱵᱟᱝᱟ, ᱱᱚᱜᱼᱚᱭ ᱛᱟᱨᱟ ᱨᱮᱞ ᱮᱠᱡᱟᱢ ᱨᱮᱱᱟᱜ ᱡᱟᱦᱟᱸ ᱱᱚᱣᱟ ᱠᱚᱥᱪᱮᱱ ᱯᱮᱯᱟᱨ ᱠᱚ 1 ᱴᱩ 5 ᱠᱞᱟᱥ ᱨᱮᱱᱟᱜ ᱢᱮᱱᱟᱜ ᱟᱠᱟᱫᱟ, ᱚᱱᱟ ᱛᱮᱦᱮᱧ ᱟᱵᱚ 1 ᱠᱞᱟᱥ ᱨᱮᱱᱟᱜ ᱵᱚᱱ ᱧᱮᱞᱮᱜᱼᱟ᱾ ᱛᱮᱦᱮᱧ ᱧᱮᱞᱟᱵᱚᱱ, ᱦᱮᱸ ᱥᱮ? ᱛᱚ ᱚᱱᱟ ᱠᱚᱥᱪᱮᱱ ᱧᱮᱞ ᱛᱟᱵᱚᱱ ᱯᱮ᱾ ᱢᱮᱱ ᱢᱩᱫᱽᱫᱟ ᱫᱚ ᱦᱩᱭᱩᱜ ᱠᱟᱱᱟ, ᱚᱱᱟ ᱠᱚᱥᱪᱮᱱ ᱨᱮᱱᱟᱜ ᱤᱫᱤ ᱠᱟᱛᱮ ᱜᱮ ᱵᱷᱤᱰᱤᱭᱳ ᱫᱚᱧ ᱟᱹᱜᱩ ᱟᱠᱟᱫ ᱛᱟᱵᱚᱱᱟ, ᱚᱱᱟ ᱨᱮᱱᱟᱜ ᱟᱨᱦᱚᱸ ᱮᱵᱷᱤᱰᱮᱱᱥ ᱠᱚ ᱧᱮᱞ ᱛᱟᱵᱚᱱᱟᱯᱮ᱾ ᱧᱮᱞ ᱠᱮᱫ ᱛᱟᱵᱚᱱᱟᱯᱮ 1 ᱠᱞᱟᱥ, 2 ᱠᱞᱟᱥ ᱨᱮᱱᱟᱜ ᱟᱵᱚᱣᱟᱜ ᱠᱚᱥᱪᱮᱱ ᱯᱮᱯᱟᱨ ᱠᱚ, ᱦᱮᱸ ᱥᱮ? ᱱᱩᱱᱟᱹᱜ ᱜᱟᱱ ᱮᱵᱷᱤᱰᱮᱱᱥ, ᱱᱚᱛᱮ NEP ᱦᱚᱸ ᱟᱵᱚ ᱚᱫᱷᱤᱠᱟᱨ ᱮᱢ ᱟᱠᱟᱫ ᱵᱚᱱᱟ, 1 ᱴᱩ 8 ᱦᱟᱹᱵᱤᱡ ᱯᱟᱲᱦᱟᱜ ᱯᱮ ᱟᱯᱮ ᱢᱟᱛᱨᱤᱵᱷᱟᱥᱟ ᱛᱮ᱾ ᱯᱚᱛᱚᱵ ᱠᱚ ᱪᱷᱟᱯᱟ ᱟᱠᱟᱱᱟ ᱡᱷᱟᱸᱠ ᱡᱷᱟᱸᱠ, ᱮᱠᱫᱚᱢ ᱜᱟᱫᱟ ᱜᱟᱫᱟ, ᱦᱮᱸ ᱥᱮ? ᱥᱟᱶᱛᱮ ᱥᱟᱝᱵᱤᱫᱷᱟᱱᱤᱠ ᱚᱫᱷᱤᱠᱟᱨ ᱢᱮᱱᱟᱜ ᱛᱟᱵᱚᱱᱟ, ᱦᱮᱸ ᱥᱮ? 8 ᱥᱤᱰᱩᱞ ᱞᱮᱝᱜᱩᱭᱮᱡᱽ ᱦᱚᱸ ᱠᱟᱱᱟ᱾ ᱚᱱᱟ ᱥᱟᱞᱟᱜ ᱛᱮ ᱥᱤᱪᱪᱷᱟ ᱵᱤᱵᱷᱟᱜᱽ ᱟᱡ ᱱᱳᱴᱤᱥ ᱮ ᱡᱟᱹᱨᱤ ᱠᱮᱫᱟ, ᱚᱱᱟ ᱯᱮ ᱧᱮᱞ ᱠᱮᱫᱟ᱾ ᱥᱟᱶᱛᱮ ᱛᱮᱦᱮᱧ ᱟᱵᱚ ᱱᱚᱣᱟ ᱠᱚᱥᱪᱮᱱ ᱯᱮᱯᱟᱨ ᱠᱚ ᱧᱮᱞ ᱠᱮᱫᱟ, ᱦᱮᱸ ᱥᱮ? ᱱᱩᱱᱟᱹᱜ ᱜᱟᱱ ᱮᱵᱷᱤᱰᱮᱱᱥ, ᱮᱱᱦᱚᱸ ᱡᱩᱫᱤ ᱟᱵᱚ ᱵᱟᱵᱚᱱ ᱞᱚᱲᱚᱜᱼᱟ, ᱮᱱᱦᱚᱸ ᱡᱩᱫᱤ ᱟᱵᱚ ᱵᱟᱵᱚ ᱡᱩᱢᱤᱫᱚᱜᱼᱟ, ᱮᱱᱠᱷᱟᱱ ᱫᱚ ᱟᱹᱰᱤ ᱠᱷᱟᱨᱟᱯ ᱵᱩᱡᱷᱟᱹᱜ ᱠᱟᱱᱟ, ᱦᱮᱸ ᱥᱮ? ᱱᱩᱱᱟᱹᱜ ᱜᱟᱱ ᱮᱵᱷᱤᱰᱮᱱᱥ ᱛᱟᱦᱮᱱ ᱛᱩᱞᱩᱡ ᱟᱵᱚ ᱱᱤᱛᱚᱜ ᱵᱚᱱ ᱡᱳᱨ ᱟᱵᱚᱱ, ᱟᱨ ᱟᱵᱚ ᱥᱠᱩᱞ ᱨᱮ, ᱟᱵᱚ ᱱᱚᱰᱮ ᱡᱟᱦᱟᱸ ᱥᱠᱩᱞ, ᱡᱟᱦᱟᱸ ᱱᱩᱠᱩ SMC ᱵᱮᱴᱷᱚᱠ ᱫᱚ ᱦᱩᱭᱩᱜ ᱠᱟᱱ ᱜᱮᱭᱟ, ᱢᱮᱱᱠᱷᱟᱱ ᱚᱸᱰᱮ ᱟᱵᱚ ᱵᱚ ᱱᱚᱣᱟ ᱵᱚ ᱚᱞ ᱦᱚᱪᱚᱭᱟ, ᱢᱟᱥᱴᱟᱨ ᱵᱚ ᱵᱷᱮᱡᱟ ᱦᱚᱪᱚᱭᱟ, ᱟᱨ ᱢᱟᱥᱴᱟᱨ ᱵᱚ ᱢᱮᱛᱟᱭᱟ, "ᱱᱚᱰᱮ ᱚᱞᱪᱤᱠᱤ ᱛᱮ ᱯᱟᱲᱦᱟᱣ ᱞᱚᱜᱚᱱ ᱦᱩᱭᱩᱜ ᱢᱟ, ᱵᱳᱭ ᱠᱚ ᱞᱚᱜᱚᱱ ᱦᱤᱡᱩᱜ ᱢᱟ, ᱟᱨ ᱵᱟᱠᱷᱟᱱ ᱫᱚ ᱱᱟᱦᱟᱜ ᱴᱷᱤᱠ ᱫᱚ ᱵᱟᱝ ᱦᱩᱭᱩᱜ ᱠᱟᱱᱟ", ᱦᱮᱸ ᱥᱮ? ᱚᱱᱠᱟ ᱵᱚᱱ ᱢᱮᱛᱟ ᱠᱚ ᱠᱟᱱᱟ, ᱟᱨ ᱵᱚᱱ ᱢᱮᱛᱟ ᱠᱚᱣᱟ, ᱟᱨ ᱡᱚᱛᱚ ᱵᱚᱱ ᱡᱩᱢᱤᱫᱚᱜᱼᱟ᱾ ᱱᱮᱦᱚᱨ ᱦᱩᱭᱩᱜ ᱠᱟᱱᱟ, ᱟᱵᱚᱣᱟᱜ ᱱᱩᱱᱟᱹᱜ ᱜᱟᱱ ᱮᱵᱷᱤᱰᱮᱱᱥ ᱛᱟᱦᱮᱱ ᱛᱩᱞᱩᱡ ᱱᱚᱣᱟ ᱵᱟᱵᱚᱱ ᱟᱫᱟ᱾ ᱚᱱᱟ ᱥᱟᱞᱟᱜ ᱛᱮᱧ ᱱᱮᱦᱚᱨᱚᱜ ᱠᱟᱱᱟ, 1 ᱠᱞᱟᱥ, 2 ᱠᱞᱟᱥ ᱢᱟᱵᱚᱱ ᱧᱮᱞ ᱠᱮᱜᱼᱟ, 3 ᱠᱞᱟᱥ, 4 ᱠᱞᱟᱥ, 5 ᱠᱞᱟᱥ ᱥᱟᱶᱛᱮ ᱱᱚᱣᱟ ᱠᱚᱥᱪᱮᱱ ᱨᱮᱱᱟᱜ ᱡᱚᱛᱚ ᱥᱚᱞᱩᱥᱚᱱ ᱵᱚ ᱟᱹᱜᱩᱭᱟ ᱱᱮᱠᱥᱴ ᱵᱷᱤᱰᱤᱭᱳ ᱨᱮ, ᱦᱮᱸ ᱥᱮ? ᱛᱚᱵᱮᱧ ᱟᱥᱟᱭᱟ, ᱛᱚᱵᱮ ᱱᱚᱣᱟ ᱠᱚ ᱡᱚᱛᱚ ᱦᱚᱲ ᱡᱟᱹᱥᱛᱤ ᱵᱟᱲᱟᱭ ᱦᱚᱪᱚ ᱠᱚᱣᱟ ᱵᱚᱱ, ᱪᱤᱠᱟᱹᱛᱮ ᱟᱵᱚᱣᱟᱜ ᱱᱩᱱᱟᱹᱜ ᱜᱟᱱ ᱮᱵᱷᱤᱰᱮᱱᱥ ᱫᱚ ᱛᱟᱦᱮᱱ ᱛᱩᱞᱩᱡ ᱛᱷᱤᱨ ᱵᱟᱵᱚᱱ ᱛᱟᱦᱮᱱᱟ, ᱦᱮᱸ ᱥᱮ? ᱟᱵᱚᱣᱟᱜ ᱥᱟᱝᱵᱤᱫᱷᱟᱱᱤᱠ ᱚᱫᱷᱤᱠᱟᱨ, 8 ᱥᱤᱰᱩᱞ ᱞᱮᱝᱜᱩᱭᱮᱡᱽ, ᱚᱞᱪᱤᱠᱤ ᱯᱚᱛᱚᱵ 3, 4, 5, 1 ᱴᱩ 5 ᱠᱞᱟᱥ ᱨᱮᱱᱟᱜ ᱪᱷᱟᱯᱟ ᱟᱠᱟᱱᱟ, NEP 2020 ᱦᱚᱸᱭ ᱢᱮᱱ ᱮᱫᱟ᱾ ᱟᱨ ᱛᱤᱱᱟᱹᱜ ᱫᱤᱱ ᱵᱚ ᱛᱷᱤᱨ ᱠᱚᱜᱼᱟ? ᱟᱫᱚ ᱵᱟᱵᱚᱱ ᱛᱷᱤᱨᱚᱜᱼᱟ᱾ ᱱᱚᱣᱟ ᱜᱮ ᱢᱩᱪᱟᱹᱫ ᱞᱟᱹᱲᱦᱟᱹᱭ ᱠᱟᱱᱟ᱾ ᱛᱚᱵᱮ ᱪᱚᱞᱚ, ᱟᱨ ᱵᱮᱨᱮᱫ ᱟᱵᱚᱱ ᱟᱨ ᱛᱤᱸᱜᱩ ᱠᱮᱴᱮᱡᱚᱜᱼᱟ ᱵᱚᱱ᱾ ᱥᱚᱨᱠᱟᱨᱤ ᱥᱠᱩᱞ ᱨᱮ ᱚᱞᱪᱤᱠᱤ ᱯᱟᱲᱦᱟᱣ ᱮᱛᱚᱦᱚᱵᱚᱜᱼᱟ ᱟᱨ ᱵᱚ ᱮᱛᱚᱦᱚᱵ ᱦᱚᱪᱚᱭᱟ᱾ ᱛᱚᱵᱮ ᱞᱟᱥᱟᱲᱦᱮᱫ ᱥᱟᱱᱟᱢ ᱠᱚ ᱜᱚᱰ ᱡᱚᱦᱟᱨ, ᱦᱤᱨᱞᱟᱹ ᱢᱟᱨᱟᱝ ᱵᱩᱨᱩ, ᱡᱚᱦᱟᱨ᱾